ᱮ ᱯᱮᱲᱟ ᱵᱩᱰᱷᱤ, ᱢᱟᱥᱮ, ᱢᱟᱥᱮ ᱦᱮᱡ ᱞᱮᱱ᱾ ᱱᱚᱛᱮ ᱦᱮᱡ ᱞᱮᱱ ᱢᱟᱥᱮ᱾ ᱤᱧ ᱵᱤᱱ ᱦᱚᱦᱚᱣᱟᱫᱤᱧᱟ? ᱦᱚᱸ, ᱦᱚᱸ᱾ ᱯᱮᱲᱟ ᱵᱩᱰᱷᱤ, ᱚᱠᱟᱨᱮ ᱪᱤᱱᱦᱟᱹ ᱪᱤᱱᱦᱟᱹᱧ ᱵᱩᱡᱷᱟᱹᱣᱮᱫ ᱢᱮᱭᱟ ᱟᱢ ᱢᱟ᱾ ᱪᱤᱱᱦᱟᱹ ᱪᱤᱱᱦᱟᱹ ᱵᱤᱱ ᱵᱩᱡᱷᱟᱹᱣᱤᱧ ᱠᱟᱱᱟ? ᱦᱳᱭ᱾ ᱟᱯᱮ ᱴᱚᱞᱟ ᱫᱚ ᱚᱠᱟᱨᱮ? ᱟᱞᱮ ᱴᱚᱞᱟ? ᱦᱳᱭ, ᱦᱳᱭ᱾ ᱟᱞᱮ ᱫᱚ ᱦᱟᱱᱮ ᱡᱚᱡᱚᱰᱤ᱾ ᱚ ᱦᱚᱸ, ᱡᱚᱡᱚᱰᱤ᱾ ᱟᱨ ᱧᱩᱛᱩᱢ ᱫᱚ ᱟᱢ ᱫᱚ? ᱧᱩᱛᱩᱢ ᱵᱟ? ᱦᱮᱸ᱾ ᱟᱨ ᱧᱩᱛᱩᱢ ᱫᱚ ᱨᱤᱱᱴᱤ᱾ ᱚ ᱦᱚᱸ, ᱨᱤᱱᱴᱤ ᱵᱟ᱾ ᱦᱳᱭ᱾ ᱩᱱᱤ ᱤᱭᱟᱹᱢ ᱪᱤᱱᱦᱟᱹᱣ ᱠᱟᱫᱮᱭᱟ, ᱩᱱᱤ ᱰᱟᱢᱯᱟ? ᱰᱟᱢᱯᱟ? ᱦᱳᱭ, ᱦᱳᱭ᱾ ᱦᱚᱸ, ᱦᱚᱸ, ᱴᱷᱤᱠᱟᱹᱭᱟᱹᱧ᱾ ᱩᱱᱤ ᱫᱚᱢ ᱪᱤᱞᱤᱭᱟ? ᱩᱱᱤ ᱵᱟ? ᱦᱳᱭ᱾ ᱩᱱᱤ ᱫᱚᱧ ᱠᱩᱢᱟᱹᱝᱮᱭᱟ᱾ ᱚ, ᱠᱩᱢᱟᱹᱝ? ᱚ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱯᱮᱲᱟ ᱵᱩᱰᱷᱤ, ᱪᱮᱫ ᱤᱧ ᱢᱮᱱᱮᱫ ᱛᱟᱦᱮᱸᱫ ᱫᱚ᱾ ᱪᱮᱫ? ᱟᱫᱚ ᱦᱩᱛᱠᱟᱹ ᱚᱱᱟ ᱦᱟᱴᱟᱜ ᱞᱮᱠᱟᱱ ᱢᱳᱵᱟᱭᱤᱞ ᱠᱚᱯᱮ ᱥᱟᱵ ᱟᱠᱟᱫ᱾ ᱟᱫᱚ ᱦᱩᱛᱠᱟᱹ ᱱᱚᱢᱵᱚᱨ ᱦᱩᱛᱠᱟᱹᱢ ᱮᱢᱟᱭ ᱞᱮᱱᱠᱷᱟᱱ ᱡᱟᱦᱟᱸ ᱛᱤᱥᱚᱜ ᱪᱟᱞᱟᱣ ᱵᱟᱲᱟ ᱠᱚᱨᱮ ᱦᱩᱛᱠᱟᱹ ᱟᱞᱮ ᱠᱚᱦᱚᱸ ᱯᱷᱳᱱ ᱵᱟᱲᱟ ᱠᱟᱛᱮ ᱞᱮ ᱪᱟᱞᱟᱣ ᱠᱚᱜᱼᱟ ᱟᱫᱚ᱾ ᱯᱷᱳᱱ ᱱᱚᱢᱵᱚᱨ ᱵᱤᱱ ᱦᱟᱛᱟᱣᱟ? ᱦᱳᱭ᱾ ᱟᱹᱵᱤᱱ ᱯᱷᱳᱱ ᱱᱚᱢᱵᱚᱨ ᱫᱚᱵᱤᱱ ᱪᱤᱠᱟᱹᱭᱟ? ᱟᱹᱞᱤᱧᱟᱜ ᱦᱚᱸ ᱢᱤᱫᱴᱟᱝ ᱢᱮᱱᱟᱜ ᱜᱮᱭᱟ᱾ ᱟᱹᱵᱤᱱᱟᱜ ᱦᱚᱸ ᱢᱮᱱᱟᱜ? ᱦᱚᱸ᱾ ᱟᱫᱚ ᱚᱱᱟ ᱢᱟ ᱪᱟᱨᱡᱽ ᱜᱮ ᱪᱟᱵᱟᱜ ᱠᱟᱱᱟ᱾ ᱪᱟᱨᱡᱽ ᱪᱟᱵᱟᱜ ᱠᱟᱱᱟ? ᱦᱮᱸ᱾ ᱚᱱᱟ ᱵᱮᱴᱨᱤ ᱠᱚ ᱰᱷᱮᱴᱚ ᱞᱮᱠᱟ ᱯᱷᱩᱞᱟᱹᱣ ᱠᱟᱱᱟ ᱯᱩᱨᱟᱹ᱾ ᱚ ᱦᱚᱸ᱾ ᱦᱮᱸ, ᱟᱫᱚ ᱥᱚᱵᱩ ᱵᱚᱲᱮ ᱜᱮ ᱪᱟᱨᱡᱽ ᱨᱮᱜᱮ ᱛᱟᱦᱮᱱ ᱠᱟᱱᱟ ᱟᱫᱚ᱾ ᱟᱪᱪᱷᱟ, ᱴᱷᱤᱠ ᱜᱮᱭᱟ ᱛᱚᱵᱮ᱾ ᱟᱹᱵᱤᱱ ᱜᱮ ᱢᱟ, ᱱᱚᱣᱟ ᱢᱳᱵᱟᱭᱤᱞ ᱨᱮ ᱱᱚᱢᱵᱚᱨ ᱚᱛᱟᱭ ᱵᱤᱱ ᱟᱹᱵᱤᱱᱟᱜ᱾ ᱦᱚᱸ, ᱫᱮ᱾ ᱢᱟ᱾ ᱵᱚᱦᱚᱜ ᱠᱚ ᱠᱷᱟᱨᱟᱯ ᱪᱟᱵᱟᱭᱮᱱ ᱛᱤᱧᱟ᱾ ᱪᱮᱫᱟᱜ? ᱠᱷᱟᱨᱟᱯ ᱪᱟᱵᱟᱭᱮᱱ ᱛᱤᱧᱟ ᱟᱢ ᱥᱟᱞᱟᱜ ᱫᱩᱞᱟᱹᱲ ᱠᱷᱟᱹᱛᱤᱨ᱾ ᱤᱧ ᱥᱟᱞᱟᱜ ᱫᱩᱞᱟᱹᱲ ᱠᱷᱟᱹᱛᱤᱨ? ᱟᱢ ᱥᱟᱞᱟᱜ ᱫᱩᱞᱟᱹᱲ ᱫᱩᱞᱟᱹᱲ ᱛᱮ ᱠᱷᱟᱨᱟᱯ ᱪᱟᱵᱟᱭᱮᱱ ᱛᱤᱧᱟ᱾ ᱟᱢ ᱢᱟ ᱫᱤᱱ ᱥᱟᱨᱟ ᱩᱭᱮᱴᱟᱝ ᱤᱧ ᱧᱟᱢ ᱠᱮᱜᱼᱟ, ᱪᱤᱞᱤ ᱠᱚ ᱥᱟᱞᱟᱜ ᱡᱮᱢ ᱨᱚᱯᱚᱲᱟ᱾ ᱤᱧ ᱫᱚ ᱥᱟᱹᱨᱤᱜᱮᱢ ᱠᱩᱥᱤᱭᱟᱹᱧ ᱠᱟᱱᱟ ᱥᱮ ᱵᱟᱝ? ᱟᱫᱚ ᱪᱮᱫ ᱤᱧ ᱯᱨᱚᱢᱟᱬᱟ? ᱪᱮᱫ ᱮᱢ ᱯᱨᱚᱢᱟᱬᱟᱹᱧᱟ? ᱤᱧ ᱴᱷᱮᱱ ᱡᱟᱶᱟᱭ ᱩᱛᱟᱹᱨᱚᱜ ᱢᱮᱥᱮ᱾ ᱡᱟᱶᱟᱭ? ᱦᱳᱭ᱾ ᱴᱷᱤᱠ ᱜᱮᱭᱟ᱾ ᱤᱧᱤᱧ ᱤᱫᱤ ᱢᱮᱭᱟᱢ ᱥᱮᱱᱚᱜᱼᱟ᱾ ᱦᱮᱸ? ᱥᱟᱹᱨᱤᱢ ᱞᱟᱹᱭᱮᱜᱼᱟ? ᱥᱟᱹᱨᱤᱧ ᱢᱮᱱᱮᱜᱼᱟ᱾ ᱴᱷᱤᱠ ᱜᱮᱭᱟ, ᱛᱚᱵᱮᱧ ᱤᱫᱤ ᱩᱛᱟᱹᱨᱮᱫ ᱢᱮᱭᱟ, ᱦᱮᱸ? ᱟᱪᱪᱷᱟ, ᱟᱪᱪᱷᱟ, ᱤᱱ ᱦᱤᱞᱳᱜ ᱢᱤᱫᱴᱟᱝ ᱪᱤᱞᱤ ᱦᱟᱲᱟᱢ ᱠᱟᱛᱷᱟᱢ ᱞᱟᱹᱭᱮᱫ ᱛᱟᱦᱮᱸ ᱫᱚ, ᱩᱱᱤᱭᱟᱜ ᱠᱟᱛᱷᱟᱢ ᱪᱤᱠᱟᱹ ᱠᱮᱫᱟ? ᱚ, ᱩᱱᱤ ᱦᱟᱲᱟᱢ? ᱤᱧᱤᱧ ᱤᱫᱤ ᱢᱮᱭᱟ, ᱦᱚᱨ ᱨᱮ ᱡᱩᱫᱤ ᱛᱤᱸᱜᱩ ᱠᱚᱜᱼᱟᱭ ᱪᱷᱩᱨᱤ ᱥᱟᱵ ᱠᱟᱛᱮ? ᱚᱱᱟ ᱢᱟᱧ ᱦᱤᱲᱤᱧ ᱠᱟᱜ᱾ ᱩᱱᱤ ᱦᱚᱸ ᱵᱟᱨᱟᱭ ᱤᱧ ᱠᱩᱥᱤᱭᱟᱢ᱾ ᱞᱟᱹᱭᱟᱢ ᱠᱟᱱ ᱛᱟᱦᱮᱸ, ᱵᱟᱹᱧ ᱞᱟᱹᱭ ᱪᱟᱵᱟ ᱠᱟᱫᱟ᱾ ᱩᱱᱤ ᱦᱟᱲᱟᱢ ᱥᱮ, ᱤᱧ ᱵᱟᱯᱞᱟᱜ ᱥᱟᱱᱟᱭᱮ ᱠᱟᱱᱟ᱾ ᱦᱟᱲᱟᱢ ᱡᱚᱱᱚᱢ ᱨᱮ? ᱜᱟᱯᱟ ᱢᱮᱭᱟᱝ ᱮ ᱜᱩᱡᱩᱜᱼᱟᱭ᱾ ᱟᱫᱚ? ᱩᱱᱤ ᱵᱟᱯᱞᱟᱜ ᱩᱱᱤ ᱵᱟᱯᱞᱟᱜ ᱥᱟᱱᱟᱭᱮ ᱠᱟᱱᱟ᱾ ᱩᱱᱤ ᱢᱮᱱᱟ, "ᱤᱫᱤ ᱢᱤᱭᱟᱹᱧ", ᱪᱮᱫ ᱮᱢ ᱢᱮᱱᱮᱜᱼᱟ? ᱟᱪᱪᱷᱟ, ᱟᱢ ᱜᱮ ᱞᱟᱹᱭ ᱢᱮᱥᱮ᱾ ᱟᱪᱪᱷᱟ, ᱩᱱᱤ ᱴᱷᱮᱱ ᱡᱟᱶᱟᱭᱚᱜᱼᱟ᱾ ᱚᱱᱟ ᱢᱟ ᱠᱟᱛᱷᱟ ᱜᱮ ᱡᱮ, ᱴᱷᱤᱠ ᱵᱩᱡᱷᱟᱹᱜᱼᱟ? ᱩᱱᱤ ᱫᱚ ᱪᱮᱫ ᱱᱮᱛᱟᱨ ᱫᱷᱟᱹᱵᱤᱡ ᱰᱟᱺᱜᱩᱣᱟᱹ ᱛᱮᱜᱮ? ᱢᱮᱱᱮᱜᱼᱟ, ᱟᱡ ᱵᱟᱹᱦᱩᱭ ᱜᱚᱡ ᱟᱠᱟᱱᱟ᱾ ᱚᱦᱚ, ᱟᱡ ᱵᱟᱹᱦᱩ ᱫᱚᱭ ᱜᱚᱡ ᱟᱠᱟᱱᱟ? ᱜᱚᱡ ᱟᱠᱟᱱᱟ᱾ ᱜᱤᱫᱽᱨᱟᱹ ᱠᱚ ᱢᱮᱱᱟᱜ ᱠᱚᱛᱮ? ᱢᱤᱫᱴᱟᱝ ᱢᱮᱱᱟᱭ ᱛᱟᱭᱟ᱾ ᱛᱤᱱ ᱢᱟᱨᱟᱝ ᱜᱮ ᱵᱟᱞᱮ, ᱱᱤᱱ ᱦᱩᱰᱤᱧ ᱜᱮ? ᱵᱟᱝ, ᱟᱫᱚ? ᱡᱩᱣᱟᱹᱱ ᱠᱚᱲᱟ᱾ ᱡᱩᱣᱟᱹᱱ ᱠᱚᱲᱟ? ᱡᱩᱣᱟᱹᱱ ᱠᱚᱲᱟ ᱦᱮᱱᱟᱭ ᱛᱮ ᱟᱨᱦᱚᱸ ᱵᱟᱯᱞᱟ ᱥᱟᱱᱟ ᱠᱟᱱᱟ᱾ ᱛᱷᱟᱯᱟᱭᱮ᱾ ᱩᱱᱤ ᱦᱟᱲᱟᱢ ᱧᱟᱢ ᱛᱮ ᱤᱧ ᱦᱚᱸᱧ ᱛᱟᱣᱟᱜ ᱮᱭᱟ ᱦᱟᱸᱜ᱾ ᱦᱳᱭ᱾ ᱟᱪᱪᱷᱟ, ᱴᱷᱤᱠ ᱜᱮᱭᱟ, ᱥᱮᱱ ᱩᱛᱟᱹᱨᱚᱜ ᱟᱢ ᱛᱚ᱾ ᱦᱮᱸ? ᱟᱞᱚᱢ ᱫᱟᱹᱲ ᱨᱩᱣᱟᱹᱲᱟ, ᱦᱮᱸ? ᱵᱟᱹᱧ ᱨᱩᱣᱟᱹᱲᱟ᱾ ᱪᱚᱞᱚ ᱛᱚᱵᱮ᱾ ᱪᱚᱞᱚ᱾ ᱫᱮᱞᱟ, ᱫᱮᱞᱟ᱾ ᱪᱚᱞᱚ᱾ ᱮ ᱵᱟ, ᱮ ᱵᱟ᱾ ᱦᱮᱸ, ᱦᱮᱸ᱾ ᱟᱹᱰᱤ ᱨᱟᱹᱥᱠᱟᱹ ᱠᱷᱚᱵᱚᱨ ᱵᱟ᱾ ᱨᱟᱹᱥᱠᱟᱹ ᱠᱷᱚᱵᱚᱨ? ᱟᱹᱰᱤ ᱨᱟᱹᱥᱠᱟᱹ ᱠᱷᱚᱵᱚᱨ᱾ ᱛᱮᱦᱮᱧ ᱠᱷᱚᱡ ᱫᱚ ᱟᱢᱟᱜ ᱪᱮᱫ ᱦᱚᱸ ᱟᱫᱚ ᱴᱮᱱᱥᱚᱱ ᱜᱮ ᱵᱟᱹᱱᱩᱜ᱾ ᱦᱳᱭ, ᱪᱮᱫ ᱨᱟᱹᱥᱠᱟᱹ ᱠᱷᱚᱵᱚᱨ ᱢᱟᱥᱮ ᱞᱟᱹᱭ ᱢᱮ᱾ ᱨᱟᱹᱥᱠᱟᱹ ᱠᱷᱚᱵᱚᱨ? ᱦᱚᱸ, ᱦᱚᱸ, ᱢᱟᱥᱮ ᱞᱟᱹᱭ ᱢᱮ᱾ ᱨᱟᱹᱥᱠᱟᱹ ᱠᱷᱚᱵᱚᱨ? ᱦᱚᱸ, ᱦᱚᱸ᱾ ᱟᱸᱡᱚᱢ ᱥᱟᱱᱟᱭᱮᱫ ᱢᱮ? ᱦᱚᱸ᱾ ᱦᱮᱸ? ᱦᱚᱸ᱾ ᱮ ᱵᱟ, ᱮ ᱵᱟ᱾ ᱦᱚᱸ, ᱦᱚᱸ᱾ ᱵᱟᱹᱦᱩᱧ ᱟᱹᱜᱩ ᱠᱟᱫᱮᱭᱟ᱾ ᱵᱟᱹᱦᱩ? ᱦᱳᱭ᱾ ᱭᱟ, ᱚᱠᱚᱭ ᱠᱚᱨᱮᱱ ᱵᱟᱹᱦᱩᱢ ᱟᱹᱜᱩ ᱠᱮᱫ ᱠᱚᱣᱟ? ᱵᱟᱝᱟ ᱵᱟ, ᱵᱟᱝᱟ ᱵᱟ, ᱵᱟᱹᱦᱩ ᱫᱚ ᱵᱟᱝᱟ, ᱵᱟᱹᱦᱩ ᱫᱚ ᱵᱟᱝᱟ᱾ ᱟᱫᱚ? ᱢᱟᱱᱮ, ᱵᱟᱹᱦᱩ ᱩᱛᱟᱹᱨ ᱠᱟᱫᱮᱭᱟᱹᱧ, ᱢᱤᱫᱴᱟᱝ ᱤᱧ ᱟᱹᱜᱩ ᱠᱟᱫᱮᱭᱟ ᱠᱩᱲᱤ᱾ ᱚ, ᱠᱩᱲᱤ ᱜᱮ ᱟᱢ ᱞᱟᱹᱜᱤᱫ ᱮᱢ ᱟᱹᱜᱩ ᱠᱟᱫᱟ? ᱦᱳᱭ᱾ ᱦᱳᱭ, ᱵᱟᱹᱦᱩ ᱠᱟᱫᱮᱭᱟᱹᱧ᱾ ᱦᱚᱸ, ᱦᱚᱸ᱾ ᱩᱠᱩᱨᱭᱟ? ᱦᱮᱱᱟᱭᱟ, ᱧᱮᱞᱮᱭᱟᱢ? ᱢᱟᱥᱮ, ᱫᱮᱠᱷᱟᱣ ᱢᱮ ᱚᱠᱟᱨᱮ? ᱧᱮᱞᱮᱭᱟᱢ ᱛᱚ? ᱦᱮᱸ᱾ ᱮ ᱵᱟ, ᱱᱩᱭ, ᱱᱩᱭ ᱵᱟ, ᱱᱩᱭ, ᱱᱩᱭ᱾ ᱚᱠᱟ ᱞᱮᱠᱟᱭ ᱧᱮᱞ ᱠᱮᱫ ᱢᱮᱭᱟ? ᱤᱧ ᱫᱚ ᱵᱟᱹᱧ ᱵᱟᱰᱟᱭᱟ ᱚᱠᱟ ᱞᱮᱠᱟᱭ ᱧᱮᱞ᱾ ᱦᱮᱸ? ᱚᱠᱟ ᱞᱮᱠᱟ ᱤᱧ ᱵᱟᱵᱟ ᱫᱚᱭ ᱧᱮᱞ ᱠᱮᱫ? ᱰᱟᱹᱦᱲᱤ ᱞᱮᱠᱟᱭ ᱧᱮᱞ ᱠᱮᱫ ᱢᱮᱭᱟ? ᱥᱮ ᱵᱷᱩᱛ ᱞᱮᱠᱟ? ᱦᱮᱸ ᱪᱚ᱾ ᱪᱩᱲᱤᱱ ᱞᱮᱠᱟ? ᱯᱟᱞᱮ᱾ ᱦᱮᱸ᱾ ᱤᱧ ᱛᱤᱥ ᱨᱮᱦᱚᱸ ᱱᱚᱝᱠᱟᱱ ᱠᱟᱛᱷᱟ ᱵᱟᱹᱧ ᱟᱸᱡᱚᱢ ᱠᱟᱜᱼᱟ ᱡᱮ ᱵᱟᱹᱦᱩ ᱧᱮᱞᱛᱮ ᱦᱚᱲ ᱠᱚ ᱯᱷᱤᱴᱩᱜᱼᱟ᱾ ᱤᱧ ᱵᱟᱵᱟᱭ ᱯᱷᱤᱴ ᱮᱱᱟ᱾ ᱯᱷᱤᱴ ᱮᱱᱟ᱾ ᱦᱟᱯᱮ, ᱦᱟᱯᱮ, ᱦᱟᱯᱮ᱾ ᱱᱚᱰᱮ ᱛᱤᱸᱜᱩ ᱦᱟᱛᱟᱲᱚᱜ ᱢᱮ, ᱫᱟᱜ ᱤᱧ ᱟᱹᱜᱩᱭᱟ᱾ ᱵᱟᱵᱟ ᱨᱮ, ᱵᱟᱵᱟ ᱨᱮ᱾ ᱪᱚᱞᱚ ᱵᱟ, ᱪᱚᱞᱚ, ᱱᱤᱛ ᱚᱠᱟ ᱞᱮᱠᱟᱢ ᱵᱩᱡᱷᱟᱹᱣ? ᱦᱟᱱᱮ ᱥᱚᱨᱚᱜ ᱥᱮᱨᱢᱟ ᱠᱷᱚᱱᱤᱧ ᱨᱩᱣᱟᱹᱲ ᱦᱮᱡ ᱮᱱ ᱞᱮᱠᱟᱧ ᱵᱩᱡᱷᱟᱹᱣ᱾ ᱥᱚᱨᱚᱜ ᱥᱮᱨᱢᱟ ᱠᱷᱚᱱ? ᱦᱮᱸ᱾ ᱟᱢ ᱢᱤᱫᱴᱟᱝ ᱠᱟᱛᱷᱟ ᱞᱟᱹᱭ ᱢᱮᱥᱮ ᱵᱟ᱾ ᱦᱮᱸ᱾ ᱪᱮᱫ ᱠᱷᱟᱹᱛᱤᱨ ᱵᱟᱹᱦᱩ ᱧᱮᱞ ᱛᱮᱫᱚ ᱥᱟᱸᱜᱮ ᱥᱟᱸᱜᱮᱢ ᱯᱷᱤᱴ ᱩᱛᱟᱹᱨ ᱮᱱᱟ ᱢᱟᱥᱮ? ᱵᱟᱝᱟ, ᱵᱟᱝ᱾ ᱪᱮᱫ ᱦᱚᱸ ᱵᱟᱝᱟ, ᱴᱷᱤᱠ ᱜᱮᱭᱟ ᱱᱤ᱾ ᱵᱟᱝᱟ, ᱵᱟᱹᱦᱩᱢ ᱠᱩᱥᱤᱭᱟᱭ ᱠᱟᱱᱟ ᱥᱮ ᱵᱟᱝ? ᱢᱟ, ᱢᱟ, ᱦᱚᱸ, ᱴᱷᱤᱠ ᱜᱮᱭᱟ, ᱟᱹᱰᱤ ᱪᱚᱨᱚᱠ, ᱟᱹᱰᱤ ᱪᱚᱨᱚᱠ᱾ ᱟᱹᱰᱤ ᱪᱚᱨᱚᱠ᱾ ᱦᱚᱸ᱾ ᱢᱟ, ᱢᱟ, ᱫᱩᱲᱩᱵ ᱦᱟᱛᱟᱲ ᱵᱤᱱ ᱦᱟᱯᱮ᱾ ᱦᱮᱸ? ᱫᱩᱲᱩᱵ ᱦᱟᱛᱟᱲᱚᱜᱼᱟ ᱞᱤᱧ? ᱚ, ᱴᱚᱞᱟ ᱦᱚᱲᱮ ᱦᱚᱦᱚᱭᱮᱫ ᱠᱚᱣᱟ ᱪᱮᱫ ᱪᱚᱝ ᱠᱚ, ᱦᱤᱞᱤ ᱦᱚᱲ ᱛᱚᱠᱚ ᱦᱚᱦᱚ ᱟᱠᱚ ᱠᱟᱱᱟ᱾ ᱟᱫᱚ ᱦᱟᱸᱜ ᱡᱟᱸᱜᱟ ᱠᱚᱠᱚ ᱟᱹᱨᱩᱵ ᱞᱟᱝᱟ ᱵᱩᱡᱷᱟᱹᱣ᱾ ᱚ ᱦᱚᱸ᱾ ᱫᱩᱲᱩᱵ ᱢᱮ, ᱫᱩᱲᱩᱵ ᱢᱮ᱾ ᱡᱟᱸᱜᱟ ᱠᱚᱠᱚ ᱟᱹᱨᱩᱵ ᱞᱟᱝᱟ ᱵᱩᱡᱷᱟᱹᱣ᱾ ᱤᱧ ᱵᱟᱵᱟᱭ ᱫᱟᱭᱤᱛᱛᱚ ᱜᱮᱭᱟ᱾ ᱫᱟᱭᱤᱛᱛᱚ ᱜᱮᱭᱟ? ᱫᱟᱭᱤᱛᱛᱚ ᱜᱮᱭᱟᱭ ᱵᱩᱡᱷᱟᱹᱣ, ᱫᱟᱭᱤᱛᱛᱚ ᱜᱮᱭᱟᱭ, ᱩᱱᱤ ᱦᱚᱦᱚᱭ ᱪᱟᱞᱟᱣᱮᱱᱟᱭ ᱱᱤᱛᱚᱜ᱾ ᱱᱤᱛ ᱦᱚᱸ ᱟᱫᱚ ᱚᱲᱟᱜ ᱵᱷᱤᱛᱤᱨ ᱨᱮ ᱠᱷᱟᱹᱲ ᱞᱟᱝᱟᱭ ᱟᱨ᱾ ᱵᱩᱡᱷᱟᱹᱣ? ᱵᱩᱡᱷᱟᱹᱣ ᱫᱟᱲᱮᱭᱟᱜ ᱜᱮᱭᱟᱭ, ᱤᱧ ᱵᱟᱵᱟᱭ ᱵᱩᱡᱷᱟᱹᱣ ᱜᱮᱭᱟ᱾ ᱯᱟᱹᱨᱣᱟᱹᱭ ᱧᱩ ᱧᱚᱜᱟ, ᱦᱟᱺᱰᱤ ᱠᱚ, ᱢᱮᱱᱠᱷᱟᱱ ᱵᱩᱡᱷᱟᱹᱜ ᱜᱮᱭᱟᱭ, ᱵᱩᱡᱷᱟᱹᱜ ᱜᱮᱭᱟᱭ᱾ ᱵᱩᱡᱷᱟᱹᱣ ᱜᱮᱭᱟᱭ ᱥᱮ? ᱜᱤᱫᱽᱨᱟᱹ ᱠᱷᱚᱡ ᱤᱧ ᱟᱭᱳ ᱫᱚ ᱵᱟᱹᱱᱩᱜ ᱮᱭᱟ᱾ ᱦᱮᱸ, ᱜᱚᱡ ᱵᱟᱹᱜᱤ ᱠᱟᱣᱫᱤᱧᱟ᱾ ᱵᱮᱴᱟ᱾ ᱦᱮᱸ᱾ ᱢᱟ ᱛᱚᱵᱮ᱾ ᱮ ᱵᱟ, ᱚᱠᱟ ᱱᱟᱢᱟᱞ ᱠᱟᱹᱢᱤ ᱥᱮ? ᱦᱳᱭ, ᱚᱱᱠᱟ ᱜᱮ ᱱᱟᱜ ᱤᱧ ᱫᱚ ᱱᱟᱢᱟᱞ ᱠᱟᱹᱢᱤ ᱥᱮᱱ ᱜᱮ ᱟᱹᱰᱤᱧ ᱪᱟᱞᱟᱜ ᱠᱟᱱᱟ᱾ ᱮ ᱵᱟ, ᱦᱟᱯᱮ, ᱚᱠᱚᱭ ᱦᱚᱸ ᱵᱟᱢ ᱦᱚᱦᱚᱣᱟᱫ ᱠᱚᱫᱚ? ᱮ ᱵᱟ, ᱠᱟᱛᱷᱟ ᱪᱮᱫ ᱪᱤᱠᱟᱹᱭᱮᱱᱟ ᱵᱟᱹᱧ ᱴᱷᱤᱠᱟᱹ ᱞᱮᱫ᱾ ᱦᱟᱯᱮ, ᱟᱢ ᱫᱩᱲᱩᱵ ᱦᱟᱛᱟᱲᱚᱜ ᱢᱮ, ᱦᱮᱸ? ᱦᱟᱯᱮ, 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 ᱦᱟᱯᱮ᱾ ᱦᱮᱸ, ᱦᱮᱸ᱾ ᱪᱮᱫ ᱢᱟᱥᱮ? ᱪᱮᱫ ᱵᱟ? ᱦᱳᱭ᱾ ᱵᱟᱵᱟ ᱪᱮᱫᱟᱜ ᱮ ᱧᱩᱨᱩᱜ ᱠᱟᱱᱟ ᱵᱟᱲᱟᱭᱟᱢ? ᱪᱮᱫᱟᱜ ᱮ ᱧᱩᱨᱩᱜ ᱠᱟᱱᱟ? ᱵᱟ, ᱚᱱᱟ ᱠᱩᱠᱞᱤ ᱜᱮ ᱛᱚᱧ ᱥᱮᱱᱚᱜ ᱠᱟᱱᱟ᱾ ᱚᱱᱟ ᱠᱩᱠᱞᱤ ᱜᱮ? ᱦᱳᱭ᱾ ᱚᱱᱟ ᱠᱩᱠᱞᱤ ᱨᱮᱱᱟᱜ ᱛᱮᱞᱟ ᱫᱚ ᱤᱧ ᱴᱷᱮᱱ ᱢᱮᱱᱟᱜᱼᱟ᱾ ᱦᱮᱱᱟᱜᱼᱟ? ᱢᱮᱱᱟᱜᱼᱟ᱾ ᱢᱮᱱᱫᱚ ᱟᱢᱮᱢ ᱵᱟᱲᱟᱭᱟ? ᱤᱧᱤᱧ ᱵᱟᱲᱟᱭᱟ᱾ ᱟᱹᱰᱤ ᱢᱩᱥᱠᱤᱞ ᱠᱟᱛᱷᱟ᱾ ᱮ ᱵᱟᱵᱟ, ᱪᱮᱫ ᱠᱷᱟᱹᱛᱤᱨ ᱮ ᱧᱩᱨᱩᱜ ᱠᱟᱱᱟᱭ? ᱤᱧ ᱠᱟᱹᱱᱟᱹᱧ ᱟᱡᱤᱡ ᱦᱚᱯᱚᱱ᱾ ᱟᱢ ᱢᱟ ᱛᱮᱦᱮᱧᱤᱧ ᱟᱹᱜᱩ ᱠᱮᱫ ᱢᱮᱭᱟ, ᱟᱢ ᱪᱤᱠᱟᱹᱛᱮᱢ ᱵᱟᱲᱟᱭ ᱠᱮᱫ? ᱢᱟᱥᱮ ᱛᱚᱵᱮ ᱞᱟᱹᱭ ᱢᱮ, ᱪᱮᱫ ᱠᱷᱟᱹᱛᱤᱨ? ᱪᱮᱫ ᱠᱷᱟᱹᱛᱤᱨ ᱮ ᱧᱩᱨᱩᱜ? ᱪᱮᱫ ᱠᱷᱟᱹᱛᱤᱨ? ᱦᱳᱭ᱾ ᱚᱱᱮ ᱢᱤᱫᱴᱟᱝ ᱦᱟᱲᱟᱢᱟᱜ ᱠᱟᱛᱷᱟ ᱵᱟᱹᱧ ᱞᱟᱹᱭᱟᱢ ᱠᱟᱱ ᱛᱟᱦᱮᱸᱫ? ᱦᱟᱲᱟᱢᱟᱜ ᱠᱟᱛᱷᱟ? ᱦᱳᱭ᱾ ᱚᱠᱚᱭ ᱦᱟᱲᱟᱢ ᱢᱟᱥᱮ? ᱩᱱᱤ ᱡᱟᱦᱟᱸᱭ ᱦᱟᱲᱟᱢ ᱤᱧ ᱞᱟᱭᱤᱱᱮ ᱢᱟᱨᱟᱣᱤᱧ ᱠᱟᱱ ᱛᱟᱦᱮᱸᱫ᱾ ᱟᱪᱪᱷᱟ, ᱟᱪᱪᱷᱟ, ᱩᱱᱤ ᱡᱮ ᱵᱟᱯᱞᱟᱜ ᱫᱚ ᱮᱱᱟᱝ ᱮᱢ ᱞᱟᱹᱭᱮᱫ ᱛᱟᱦᱮᱸᱫ᱾ ᱦᱳᱭ, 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 ᱦᱳᱭ᱾ ᱦᱳᱭ, ᱩᱱᱤ ᱦᱟᱲᱟᱢ ᱢᱟ ᱦᱟᱸᱜ ᱤᱧ ᱧᱟᱢᱮ ᱠᱷᱟᱱᱤᱧ ᱞᱤᱢᱩᱫ ᱜᱚᱡᱮᱭᱟ᱾ ᱦᱳᱭ᱾ ᱦᱳᱭ᱾ ᱩᱱᱤ ᱫᱚ ᱡᱟᱦᱟᱸᱭ ᱫᱚ ᱵᱟᱝᱟ᱾ ᱦᱮᱸ᱾ ᱩᱱᱤ ᱫᱚ ᱵᱟᱵᱟ ᱜᱮ᱾ ᱪᱤᱠᱟᱹᱭᱮᱱᱟ? ᱪᱤᱠᱟᱹᱭᱮᱱᱟ? ᱦᱮᱸ, ᱪᱤᱠᱟᱹᱭᱮᱱᱟ? ᱪᱤᱠᱟᱹᱭᱮᱱᱟ? ᱵᱮᱨᱮᱫ ᱢᱮ᱾ ᱵᱮᱨᱮᱫ ᱢᱮ᱾ ᱵᱮᱨᱮᱫ, ᱵᱮᱨᱮᱫ᱾ ᱤᱧ ᱫᱩᱧ ᱜᱚᱡ ᱞᱮᱱᱟ ᱥᱮ? ᱪᱤᱠᱟᱹᱜ ᱠᱟᱱᱟ? ᱜᱚᱡ ᱞᱮᱱᱟᱹᱧ ᱥᱮᱧ ᱵᱟᱧᱪᱟᱣ ᱟᱠᱟᱱᱟ? ᱢᱟᱱᱮ ᱪᱤᱠᱟᱹᱜ ᱠᱟᱱᱟ? ᱤᱧ ᱵᱟᱧᱪᱟᱣ, ᱜᱚᱡ ᱞᱮᱱᱟᱹᱧ ᱪᱮᱫ ᱪᱚᱧ ᱵᱟᱧᱪᱟᱣ ᱜᱚᱡ ᱞᱮᱱᱟᱢ ᱥᱮᱢ ᱯᱷᱤᱴᱩᱜ ᱠᱟᱱᱟ? ᱯᱷᱤᱴ ᱩᱛᱟᱹᱨ ᱞᱮᱱᱟᱹᱧ᱾ ᱢᱮᱱᱫᱚ ᱩᱱᱤ ᱵᱟᱵᱟ ᱜᱮ ᱛᱚᱵᱮ? ᱦᱳᱭ, ᱦᱮᱸ? ᱦᱳᱭ᱾ ᱡᱟᱦᱟᱸᱭ ᱦᱟᱲᱟᱢᱤᱧ ᱛᱟᱣᱟᱜ ᱤᱭᱟᱹᱧ ᱞᱟᱹᱭᱮᱫ ᱛᱟᱦᱮᱸᱫ, ᱛᱚᱵᱮ ᱩᱱᱤ ᱫᱚ ᱞᱤᱢᱵᱩᱫ ᱜᱚᱡᱮ, ᱩᱱᱤ ᱫᱚ ᱵᱟᱵᱟ ᱜᱮ? ᱵᱟᱵᱟ ᱜᱮ᱾ ᱞᱤᱢᱵᱩᱫ ᱜᱚᱡ ᱦᱚᱸ ᱵᱟᱝ ᱜᱟᱱᱚᱜᱼᱟ, ᱛᱟᱣᱟᱜ ᱦᱚᱸ ᱵᱟᱝ ᱜᱟᱱᱚᱜᱼᱟ᱾ ᱵᱟᱝ ᱜᱟᱱᱚᱜᱼᱟ᱾ ᱪᱮᱫ ᱪᱤᱠᱟᱹ ᱦᱩᱭᱩᱜᱼᱟ ᱢᱟᱥᱮ? ᱪᱚᱞᱚ᱾ ᱟᱢ ᱫᱚ ᱛᱚᱵᱮ ᱧᱮᱞ ᱛᱮᱜᱮᱢ ᱴᱷᱤᱠᱟᱹ ᱩᱛᱟᱹᱨ ᱠᱮᱫᱟ᱾ ᱫᱚ ᱵᱟᱢ ᱞᱟᱹᱭᱟᱹᱧ ᱠᱟᱱᱟ᱾ ᱟᱫᱚ ᱤᱧ ᱵᱟᱲᱟᱭ ᱞᱮᱫᱼᱟ, ᱱᱤᱛᱚᱜ ᱧᱮᱞᱮ ᱠᱟᱱᱟ ᱥᱮ ᱛᱚᱵᱮ ᱵᱟᱵᱟ ᱫᱚ ᱚᱱᱟ ᱟᱹᱲᱤᱥ ᱛᱮᱜᱮ ᱩᱴᱷᱟᱹᱭᱱᱟᱭ ᱵᱟᱥᱮ? ᱩᱴᱷᱟᱹᱭᱱᱟᱭ᱾ ᱪᱚᱞᱚ, ᱪᱚᱞᱚ ᱞᱟᱝ ᱠᱷᱩᱵ ᱠᱚᱥᱴᱚᱭ ᱵᱩᱡᱷᱟᱹᱣ ᱠᱟᱜᱼᱟᱭ ᱵᱟᱥᱮ? ᱦᱳᱭ᱾ ᱪᱚᱞᱚ ᱥᱮ ᱞᱟᱝ ᱵᱩᱡᱷᱟᱹᱣ ᱠᱟᱛᱮ ᱞᱟᱝ ᱨᱩᱣᱟᱹᱲ ᱟᱹᱜᱩᱭᱟ᱾ ᱪᱚᱞᱚ, ᱪᱚᱞᱚ, ᱪᱚᱞᱚ᱾ ᱪᱚᱞᱚ᱾ No, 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 no. ᱦᱮᱸ ᱵᱟ, ᱦᱟᱯᱮ, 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 ᱮ ᱵᱟ, ᱦᱟᱯᱮ, ᱛᱤᱸᱜᱩᱱ ᱢᱮ, ᱛᱤᱸᱜᱩᱱ ᱢᱮ, ᱱᱟᱥᱮᱱᱟᱜ ᱛᱤᱸᱜᱩᱱ ᱢᱮ ᱵᱟ᱾ ᱚᱠᱟᱛᱮᱢ ᱧᱤᱨᱩᱜ ᱠᱟᱱᱟ? ᱪᱮᱫ ᱟᱹᱲᱤᱥ ᱛᱮ ᱢᱟᱥᱮ ᱞᱟᱹᱭ ᱜᱚᱫ ᱢᱮ ᱠᱟᱹᱴᱤᱡ᱾ ᱦᱳᱭ᱾ ᱵᱟᱝ, ᱵᱟᱝ, ᱟᱫᱚ ᱵᱟᱹᱧ ᱛᱤᱸᱜᱩᱱᱟ᱾ ᱵᱟᱢ ᱛᱤᱸᱜᱩᱱᱟ? ᱤᱧ ᱫᱚᱧ ᱩᱴᱷᱟᱹᱣ ᱮᱱᱟ᱾ ᱚᱲᱟᱜ ᱵᱟᱹᱜᱤ ᱠᱟᱛᱮ ᱫᱚ ᱚᱠᱟᱛᱮᱢ ᱥᱮᱱᱚᱜ ᱠᱟᱱᱟ? ᱚᱠᱟ ᱥᱮᱱ ᱜᱮ ᱢᱮᱫ ᱞᱩᱛᱩᱨ ᱪᱟᱞᱟᱜ ᱛᱤᱧᱟ, ᱚᱱᱛᱮ ᱜᱤᱧ ᱪᱟᱞᱟᱜᱼᱟ᱾ ᱪᱮᱫ ᱮᱢ ᱟᱹᱲᱤᱥᱮᱱ ᱛᱮ ᱚᱱᱠᱟ ᱢᱟᱥᱮ ᱞᱟᱹᱭ ᱜᱚᱫ ᱢᱮ᱾ ᱢᱟ᱾ ᱭᱟ ᱵᱟᱹᱵᱩ, ᱟᱢ ᱢᱟ᱾ ᱪᱮᱫ ᱢᱟᱥᱮ? ᱵᱟᱹᱦᱩ ᱢᱟᱢ ᱟᱹᱜᱩ ᱠᱮᱫᱮᱭᱟ᱾ ᱦᱳᱭ᱾ ᱟᱫᱚ ᱩᱱᱤᱜᱤᱧ ᱟᱭᱳ ᱦᱚᱲ ᱠᱮᱭᱟ, ᱦᱚᱲ ᱠᱮᱭᱟ, ᱵᱟᱢ ᱟᱭᱳ ᱠᱮᱭᱟ᱾ ᱩᱱᱤ ᱢᱟᱢ ᱟᱹᱜᱩ ᱠᱮᱫᱮ᱾ ᱢᱮᱱᱫᱚ, ᱚᱠᱚᱭᱤᱧ ᱟᱹᱜᱩ ᱠᱮᱫᱮ, ᱟᱢ ᱦᱚᱸ ᱱᱩᱭ ᱜᱮᱢ ᱠᱩᱥᱤᱭᱟᱫᱮ ᱛᱟᱦᱮᱸᱫ? ᱦᱳᱭ᱾ ᱱᱩᱭ ᱜᱮ ᱤᱧ ᱟᱭᱳᱢ ᱵᱮᱱᱟᱣ ᱠᱮᱭᱟ? ᱦᱮᱸ᱾ ᱵᱟᱵᱟ, ᱟᱢ ᱫᱚᱢ ᱦᱟᱲᱟᱢ ᱪᱟᱵᱟᱭᱮᱱᱟ᱾ ᱦᱟᱲᱟᱢ ᱵᱚᱭᱚᱥ ᱨᱮ ᱟᱢ ᱦᱚᱸ ᱟᱢ ᱵᱟᱠᱷᱨᱟ ᱵᱟᱹᱦᱩᱢ ᱯᱟᱱᱛᱮ ᱡᱚᱝᱟᱜ ᱠᱟᱱᱟ ᱵᱟ? ᱟᱫᱚ ᱤᱧ ᱫᱩᱧ ᱢᱮᱱᱮᱫ ᱛᱟᱦᱮᱸᱫ, ᱟᱢ ᱮᱠᱞᱟ ᱪᱮᱫ ᱞᱮᱠᱟᱛᱮᱢ ᱛᱟᱦᱮᱱᱟ? ᱦᱮᱸ᱾ ᱤᱧ ᱢᱟ ᱦᱟᱱᱛᱮ ᱱᱟᱛᱮ ᱢᱮᱨᱚᱢ ᱜᱩᱯᱤ, ᱰᱟᱝᱨᱤ ᱜᱩᱯᱤ ᱨᱮᱜᱤᱧ ᱛᱟᱦᱮᱱ ᱠᱟᱱᱟ᱾ ᱦᱮᱸ᱾ ᱚᱲᱟᱜ ᱨᱮ ᱦᱩᱛᱠᱟᱹᱢ ᱟᱭᱳ ᱛᱤᱧ ᱛᱟᱦᱮᱸ ᱞᱮᱱᱠᱷᱟᱱ, ᱦᱮᱸ, ᱱᱟᱯᱟᱭ ᱦᱩᱛᱠᱟᱹᱢ ᱟᱫᱚ᱾ ᱫᱟᱠᱟ ᱩᱛᱩ ᱪᱚᱸᱫᱟ᱾ ᱫᱟᱠᱟ ᱩᱛᱩ ᱠᱚ ᱪᱚᱸᱫᱟ ᱵᱟᱲᱟ ᱞᱮᱱ᱾ ᱚᱱᱟ ᱵᱚᱫᱚᱞ ᱫᱚ ᱤᱧᱮᱢ ᱵᱟᱯᱞᱟ ᱠᱤᱧᱟ ᱥᱮ, ᱚᱲᱟᱜ ᱨᱮ ᱵᱟᱹᱦᱩᱭ ᱛᱟᱦᱮᱱ ᱠᱷᱟᱱ ᱫᱟᱠᱟ ᱩᱛᱩᱭ ᱪᱚᱸᱫᱟ᱾ ᱟᱢ ᱢᱟ ᱦᱟᱱᱮ 5 ᱥᱮᱨᱢᱟ ᱜᱟᱱ ᱦᱩᱭᱱᱟᱹᱧ ᱢᱮᱛᱟᱭ ᱢᱮ ᱵᱟᱢ ᱵᱟᱯᱞᱟ ᱞᱮᱱ᱾ ᱚᱱᱟ ᱦᱚᱛᱮᱡ ᱤᱧ ᱢᱮᱱᱟ, ᱵᱟᱝᱟ, ᱤᱧ ᱫᱚ ᱵᱟᱝᱟ, ᱵᱟᱝ, ᱟᱞᱚᱢ ᱟᱹᱲᱤᱥᱚᱜᱼᱟ, ᱦᱩᱭᱱᱟ, ᱟᱞᱚᱢ ᱟᱹᱲᱤᱥᱚᱜᱼᱟ, ᱟᱞᱚᱢ ᱠᱟᱹᱦᱤᱥ ᱛᱟᱢᱟ ᱢᱚᱱᱮ, ᱦᱩᱭᱱᱟ᱾ ᱥᱮᱵᱟ, ᱵᱮᱥ ᱴᱷᱤᱠ ᱞᱤᱧ ᱥᱮᱵᱟ ᱢᱮᱭᱟ, ᱵᱟᱱᱟ ᱦᱚᱲ ᱢᱮᱥᱟ ᱠᱟᱛᱮ ᱟᱞᱚᱢ ᱚᱰᱚᱠ ᱥᱮᱱᱚᱜᱼᱟ, ᱵᱩᱡᱷᱟᱹᱣ ᱠᱮᱜᱼᱟᱢ? ᱟᱨᱦᱚᱸ ᱤᱧ ᱜᱮᱢ ᱡᱷᱟᱢᱮᱞᱟ ᱢᱤᱭᱟᱹᱧ᱾ ᱦᱳᱭ, ᱠᱟᱹᱴᱤᱡ ᱤᱧ ᱡᱷᱟᱢᱮᱞᱟ ᱧᱚᱜ ᱢᱮᱭᱟ, ᱟᱫᱚ ᱡᱮᱛᱮ ᱦᱤᱞᱳᱜ ᱵᱟᱵᱟ ᱠᱟᱱᱟᱢ ᱥᱮ᱾ ᱮ ᱵᱟ, ᱮ ᱵᱟ, ᱱᱚᱛᱮ ᱫᱚ ᱵᱟᱝ, ᱦᱮᱸ? ᱱᱚᱛᱮ, ᱪᱚᱞᱚ, ᱱᱚᱛᱮ᱾ ᱚᱲᱟᱜ ᱜᱮ ᱨᱩᱣᱟᱹᱲ ᱵᱤᱱ, ᱪᱚᱞᱚ᱾ ᱪᱚᱞᱚ ᱵᱟ, ᱪᱚᱞᱚ᱾ ᱪᱚᱞᱚ, ᱚᱲᱟᱜ ᱨᱩᱣᱟᱹᱲ ᱵᱤᱱ, ᱪᱚᱞᱚ᱾ ᱢᱤᱫᱴᱟᱝ ᱠᱟᱛᱷᱟ, ᱢᱤᱫᱴᱟᱝ ᱠᱟᱛᱷᱟ᱾ ᱢᱤᱫᱴᱟᱝ ᱠᱟᱛᱷᱟ? ᱢᱤᱫᱴᱟᱝ ᱠᱟᱛᱷᱟ ᱞᱟᱹᱭ ᱥᱟᱱᱟᱧᱟ᱾ ᱪᱮᱫ ᱠᱟᱛᱷᱟ ᱢᱟᱥᱮ ᱞᱟᱹᱭ ᱜᱚᱫ ᱢᱮ᱾ ᱛᱚᱲᱟ ᱜᱟᱹᱰᱤ ᱨᱮ ᱤᱧᱡᱤᱱ ᱵᱟᱹᱱᱩᱜ ᱟᱹᱱᱤᱡ᱾ ᱦᱮᱸ᱾ ᱟᱨ ᱱᱮᱛᱟᱨ ᱠᱚᱲᱟ ᱠᱩᱲᱤᱭᱟᱜ ᱫᱩᱞᱟᱹᱲ ᱨᱮ ᱵᱮᱨᱮᱠ ᱜᱮ ᱵᱟᱹᱱᱩᱜ ᱟᱹᱱᱤᱡ ᱥᱟᱞᱟ᱾